ᱥᱟᱱᱟᱢ ᱠᱚᱜᱮ᱾ ᱛᱮᱦᱮᱧ ᱫᱚ ᱜᱟᱰᱟ ᱦᱟᱹᱠᱩ ᱟᱨ ᱯᱟᱞᱚᱱ ᱟᱲᱟᱜ ᱫᱤᱭᱮ ᱢᱤᱫᱴᱮᱱ ᱨᱮᱥᱤᱯᱤᱧ ᱩᱫᱩᱜ ᱟᱯᱮᱭᱟ᱾ ᱟᱨ ᱛᱮᱦᱮᱧ ᱫᱚ ᱦᱟᱹᱠᱩ ᱜᱚᱡ ᱤᱧ ᱪᱟᱞᱟᱣ ᱦᱟᱛᱟᱲᱚᱜ ᱠᱟᱱᱟ᱾ ᱛᱚ ᱚᱸᱰᱮ ᱦᱟᱹᱠᱩ ᱞᱮ ᱟᱨᱮᱡ ᱮᱫ ᱠᱚᱣᱟ᱾ ᱟᱨ ᱱᱩᱠᱩ ᱠᱟᱹᱴᱤᱡ ᱦᱟᱹᱠᱩ ᱜᱤᱧ ᱩᱫᱩᱜ ᱟᱯᱮᱭᱟ ᱩᱛᱩ ᱠᱟᱛᱮ᱾ ᱱᱩᱠᱩ ᱨᱚᱠᱚᱡ ᱛᱤᱱᱟᱹᱜ ᱞᱟᱹᱴᱩ ᱞᱟᱹᱴᱩ᱾ ᱦᱟᱹᱠᱩ ᱵᱤᱱ ᱥᱟᱵ ᱠᱟᱫᱮᱭᱟ, ᱟᱨ ᱩᱱᱤ ᱫᱚ ᱦᱟᱹᱠᱩᱭ ᱨᱤᱴᱟᱨᱱ ᱠᱟᱫᱮᱭᱟ ᱢᱤᱫᱴᱮᱱ᱾ ᱱᱩᱠᱩ ᱱᱚᱰᱮ ᱧᱮᱞ ᱠᱮᱫ ᱠᱚᱣᱟ ᱯᱮ, ᱛᱤᱱᱟᱹᱜ ᱰᱷᱮᱨ ᱨᱚᱠᱚᱡ ᱞᱮ ᱧᱟᱢ ᱠᱟᱜ ᱠᱚᱣᱟ᱾ ᱟᱨ ᱱᱩᱠᱩ ᱱᱚᱰᱮ, ᱱᱩᱠᱩ ᱢᱤᱫ ᱪᱟᱹᱴᱱᱤ ᱠᱚ ᱦᱩᱭᱩᱜᱼᱟ, ᱢᱤᱫ ᱪᱟᱹᱴᱱᱤ ᱠᱷᱚᱱ ᱵᱮᱥᱤ ᱜᱮᱠᱚ ᱦᱩᱭᱩᱜᱼᱟ, ᱢᱤᱫ ᱩᱛᱩ ᱞᱮᱠᱟ᱾ ᱛᱚ ᱱᱚᱰᱮ ᱠᱟᱴᱠᱚᱢ ᱟᱨ ᱱᱩᱠᱩ ᱦᱟᱹᱠᱩ, ᱱᱩᱠᱩ ᱦᱟᱹᱠᱩ ᱫᱚ ᱟᱭᱢᱟ ᱢᱮᱥᱟᱞ ᱢᱮᱱᱟᱜ ᱠᱚᱣᱟ᱾ ᱱᱚᱰᱮ ᱪᱮᱝ, ᱱᱚᱰᱮ ᱡᱤᱭᱟᱹᱞ, ᱜᱟᱹᱲᱟᱹᱭ, ᱚᱱᱟ ᱥᱟᱶᱛᱮ ᱯᱩᱴᱷᱤ, ᱰᱟᱹᱲᱠᱟᱹ, ᱵᱩᱢᱵᱩᱡ, ᱡᱚᱛᱚ ᱢᱮᱥᱟᱞ ᱛᱮ ᱢᱮᱱᱟᱜ ᱠᱚᱣᱟ᱾ ᱛᱚ ᱱᱚᱣᱟ ᱨᱮᱱᱟᱜ ᱨᱮᱥᱤᱯᱤᱧ ᱩᱫᱩᱜ ᱟᱯᱮᱭᱟ᱾ ᱟᱨ ᱱᱩᱠᱩ ᱨᱚᱠᱚᱡ ᱨᱮᱱᱟᱜ ᱦᱚᱸ ᱨᱮᱥᱤᱯᱤᱧ ᱩᱫᱩᱜ ᱟᱯᱮᱭᱟ, ᱪᱮᱫᱟᱜ ᱥᱮ ᱢᱤᱫᱴᱮᱱ ᱦᱚᱸ ᱨᱮᱥᱤᱯᱤ ᱨᱚᱠᱚᱡ ᱨᱮᱱᱟᱜ ᱵᱟᱹᱧ ᱩᱫᱩᱜ ᱠᱟᱜ ᱯᱮᱭᱟ᱾ ᱟᱨ ᱟᱞᱮ ᱫᱚ ᱱᱚᱜᱼᱚᱭ ᱜᱟᱰᱟ ᱢᱮᱱᱟᱜ ᱛᱟᱞᱮᱭᱟ ᱚᱲᱟᱜ ᱥᱩᱨ ᱨᱮ, ᱛᱚ ᱜᱟᱰᱟ ᱠᱷᱚᱱ ᱢᱤᱫ ᱜᱷᱟᱹᱲᱤ ᱛᱮ ᱦᱟᱹᱠᱩ ᱞᱮ ᱜᱚᱡ ᱟᱹᱜᱩ ᱠᱚᱜᱮᱭᱟ᱾ ᱱᱚᱜᱼᱚ ᱱᱚᱰᱮ ᱟᱹᱞᱩᱧ ᱜᱮᱫ ᱠᱟᱫᱟ, ᱟᱨ ᱱᱚᱰᱮ ᱯᱮᱸᱭᱟᱡᱽ, ᱨᱟᱹᱥᱩᱱ, ᱱᱚᱰᱮ ᱡᱤᱨᱟᱹ ᱢᱚᱥᱞᱟ, ᱱᱚᱰᱮ ᱴᱚᱢᱮᱴᱳ, ᱵᱮᱨᱮᱞ ᱢᱟᱹᱨᱤᱪ, ᱫᱷᱟᱹᱱᱤᱭᱟᱹ, ᱟᱨ ᱱᱚᱰᱮ ᱯᱟᱞᱚᱱ ᱟᱲᱟᱜ᱾ ᱟᱨ ᱛᱮᱦᱮᱧ ᱫᱚ ᱯᱟᱞᱚᱱ ᱟᱲᱟᱜ ᱫᱤᱭᱮ ᱦᱟᱹᱠᱩᱧ ᱩᱛᱩ ᱠᱚᱣᱟ᱾ ᱟᱨ ᱱᱚᱜᱼᱚ ᱱᱚᱰᱮ ᱞᱩᱭ ᱦᱚᱧ ᱪᱚᱸᱫᱟ ᱟᱠᱟᱫᱟ, ᱞᱩᱭ ᱦᱚᱸ ᱞᱚᱞᱚ ᱟᱠᱟᱱᱟ᱾ ᱱᱤᱛᱚᱜ ᱥᱩᱱᱩᱢᱤᱧ ᱫᱩᱞᱟᱜᱼᱟ᱾ ᱞᱚᱞᱚ ᱠᱟᱱᱟ᱾ ᱱᱤᱛᱚᱜ ᱛᱮᱡᱽ ᱯᱟᱛᱟᱧ ᱞᱟᱜᱟᱣᱟᱜᱼᱟ᱾ ᱟᱨ ᱱᱤᱛᱚᱜ ᱯᱮᱸᱭᱟᱡᱽ᱾ ᱟᱨ ᱱᱤᱛᱚᱜ ᱱᱚᱜᱼᱚᱭ ᱨᱟᱹᱥᱩᱱ ᱟᱨ ᱵᱮᱨᱮᱞ ᱢᱟᱹᱨᱤᱪ᱾ ᱛᱚ ᱱᱚᱣᱟ ᱜᱤᱧ ᱵᱷᱟᱡᱟ ᱦᱟᱛᱟᱲᱟ᱾ ᱟᱨ ᱱᱤᱛᱚᱜ ᱫᱚ ᱡᱤᱨᱟᱹ ᱢᱚᱥᱞᱟ ᱨᱤᱫ ᱠᱟᱛᱮᱧ ᱫᱚᱦᱚ ᱟᱠᱟᱫ ᱛᱟᱦᱮᱱᱟ᱾ ᱱᱚᱜᱼᱚᱭ ᱢᱚᱥᱞᱟ ᱵᱷᱟᱡᱟᱜ ᱠᱟᱱᱟ, ᱱᱤᱛᱚᱜ ᱫᱚ ᱟᱹᱞᱩᱧ ᱞᱟᱜᱟᱣᱟᱜᱼᱟ᱾ ᱵᱩᱞᱩᱝ ᱤᱧ ᱞᱟᱜᱟᱣᱟᱜ ᱠᱟᱱᱟ, ᱱᱤᱛᱚᱜ ᱫᱚ ᱥᱟᱥᱟᱝ ᱤᱧ ᱞᱟᱜᱟᱣᱟᱜ ᱠᱟᱱᱟ᱾ ᱟᱨ ᱱᱚᱜᱼᱚᱭ ᱟᱹᱞᱩ ᱵᱷᱟᱡᱟ ᱧᱚᱜ ᱠᱟᱱᱟ, ᱢᱚᱥᱞᱟ ᱥᱟᱶᱛᱮ ᱢᱚᱡᱽ ᱜᱮ ᱢᱮᱥᱟᱞ ᱠᱟᱱᱟ᱾ ᱱᱤᱛᱚᱜ ᱫᱚ ᱴᱚᱢᱮᱴᱳᱧ ᱞᱟᱜᱟᱣᱟᱜᱼᱟ᱾ ᱱᱚᱜᱼᱚᱭ ᱴᱚᱢᱮᱴᱳ ᱦᱚᱸ ᱢᱚᱡᱽ ᱜᱮ ᱤᱥᱤᱱ ᱠᱟᱱᱟ ᱟᱹᱞᱩ ᱥᱟᱶᱛᱮ᱾ ᱟᱨ ᱱᱤᱛᱚᱜ ᱫᱚ ᱯᱟᱞᱚᱱ ᱟᱲᱟᱜ ᱤᱧ ᱞᱟᱜᱟᱣᱟ᱾ ᱟᱨ ᱱᱚᱜᱼᱚᱭ ᱫᱟᱜ ᱦᱚᱸ ᱟᱸᱡᱮᱫ ᱟᱠᱟᱱᱟ, ᱱᱤᱛᱚᱜ ᱫᱟᱜ ᱤᱧ ᱫᱩᱞᱟᱜᱼᱟ᱾ ᱛᱚ ᱦᱟᱹᱠᱩ ᱠᱚ ᱦᱮᱰᱮᱡ ᱤᱥᱤᱱᱚᱜᱼᱟ, ᱚᱱᱟ ᱦᱤᱥᱟᱹᱵ ᱛᱮᱧ ᱫᱟᱜ ᱟᱜᱼᱟ᱾ ᱮᱢᱱᱤ ᱫᱚ ᱟᱹᱞᱩ ᱟᱨ ᱯᱟᱞᱚᱱ ᱟᱲᱟᱜ ᱫᱚ ᱤᱥᱤᱱ ᱟᱠᱟᱱᱟ᱾ ᱟᱨ ᱱᱩᱠᱩ ᱱᱚᱰᱮ ᱦᱟᱹᱠᱩ ᱵᱷᱟᱡᱟ ᱠᱟᱛᱮ ᱤᱧ ᱫᱚᱦᱚ ᱟᱠᱟᱫ ᱠᱚᱣᱟ᱾ ᱟᱨ ᱦᱟᱹᱠᱩ ᱵᱷᱟᱡᱟ ᱫᱚ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱥᱮ ᱧᱤᱫᱟᱹᱭᱮᱱᱟ᱾ ᱛᱚ ᱚᱱᱟᱛᱮ ᱱᱩᱠᱩ ᱱᱚᱰᱮ, ᱱᱩᱠᱩ ᱫᱚ ᱯᱩᱴᱷᱤ ᱦᱟᱹᱠᱩ, ᱱᱚᱣᱟ ᱟᱲᱮ ᱫᱚ ᱵᱩᱢᱵᱩᱡ ᱜᱟᱹᱬᱟᱹᱭ ᱦᱟᱹᱠᱩ᱾ ᱛᱚ ᱱᱩᱠᱩ ᱜᱮ ᱱᱤᱛᱚᱜ ᱫᱚᱧ ᱢᱮᱥᱟᱞ ᱠᱚᱣᱟ᱾ ᱱᱤᱛᱚᱜ ᱫᱚ ᱦᱟᱹᱠᱩᱧ ᱢᱮᱥᱟᱞᱮᱫ ᱠᱚᱣᱟ᱾ ᱟᱨ ᱱᱤᱛᱚᱜ ᱫᱚ ᱦᱚᱸᱜᱼᱚᱭ ᱤᱧ ᱯᱚᱴᱚᱢ ᱠᱟᱠᱚᱣᱟ 5 ᱢᱤᱱᱤᱴ ᱞᱮᱠᱟ ᱦᱟᱞᱠᱟ ᱟᱸᱪ ᱛᱮ ᱦᱮᱰᱮᱡ ᱠᱟᱛᱮ᱾ ᱱᱤᱛᱚᱜ ᱫᱚ ᱵᱩᱞᱩᱝ ᱤᱧ ᱞᱟᱜᱟᱣᱟᱜ ᱠᱟᱱᱟ, ᱛᱤᱱᱟᱹᱜ ᱜᱟᱱ ᱩᱛᱩ ᱚᱱᱟ ᱦᱤᱥᱟᱹᱵ ᱛᱮ᱾ ᱮᱱᱟᱱ ᱫᱚ ᱥᱩᱫᱷᱩ ᱟᱹᱞᱩ ᱵᱷᱟᱡᱟ ᱨᱤᱧ ᱮᱢ ᱞᱮᱫᱟ ᱛᱷᱚᱲᱟ ᱧᱚᱜ᱾ ᱛᱟᱥᱮ ᱟᱸᱡᱮᱫ ᱦᱮᱡ ᱠᱟᱱᱟ, ᱱᱤᱛᱚᱜ ᱫᱚ ᱫᱷᱩᱱᱤᱭᱟᱹᱧ ᱞᱟᱜᱟᱣᱟᱜ ᱠᱟᱱᱟ᱾ ᱟᱨ ᱱᱚᱜᱼᱚᱭ ᱟᱸᱡᱮᱫ ᱠᱟᱱᱟ, ᱟᱨ ᱱᱚᱝᱠᱟ ᱜᱤᱧ ᱯᱷᱮᱰᱟ᱾ ᱟᱨ ᱱᱚᱣᱟ ᱦᱟᱹᱠᱩ ᱩᱛᱩ ᱫᱚ ᱨᱟᱥᱮ ᱜᱮ ᱥᱤᱵᱤᱞᱟ, ᱡᱮᱦᱮᱛᱩ ᱠᱟᱹᱴᱤᱡ ᱦᱟᱹᱠᱩ ᱩᱛᱩ ᱠᱟᱱᱟ, ᱛᱚ ᱱᱚᱝᱠᱟ ᱜᱤᱧ ᱯᱷᱮᱰᱟ᱾ ᱱᱚᱜᱼᱚᱭ ᱯᱮ ᱧᱮᱞ ᱠᱮᱫᱟ ᱠᱟᱹᱴᱤᱡ ᱦᱟᱹᱠᱩ ᱫᱤᱭᱮ ᱯᱟᱞᱚᱱ ᱟᱲᱟᱜ ᱪᱮᱫ ᱞᱮᱠᱟᱧ ᱩᱛᱩ ᱠᱮᱫᱟ᱾ ᱟᱨ ᱟᱥᱚᱜ ᱠᱟᱹᱱᱟᱹᱧ ᱱᱚᱝᱠᱟ ᱜᱮᱯᱮ ᱩᱛᱩᱭᱟ᱾ ᱢᱟ ᱛᱚᱵᱮ ᱛᱮᱦᱮᱧ ᱫᱚ ᱤᱱᱟᱹᱜ ᱠᱷᱟᱡ ᱜᱮ, ᱟᱨᱦᱚᱸ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨᱚᱜᱼᱟ᱾ ᱡᱚᱦᱟᱨ᱾